ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱯᱷᱟᱹᱜᱩᱱ ᱵᱚᱸᱜᱟ ᱵᱟᱜᱮ ᱠᱩᱱᱟᱹᱢᱤ, ᱥᱟᱹᱨᱫᱤ ᱢᱟᱦᱟ ᱟᱨ ᱵᱟᱝ 16 ᱢᱟᱨᱪ᱾ ᱛᱮᱦᱮᱧ ᱫᱚ ᱦᱟᱥᱟ ᱦᱟᱹᱴᱤᱧ ᱪᱟᱞᱟᱣ ᱦᱩᱭᱩᱜ ᱠᱟᱱᱟ ᱵᱤᱨ ᱵᱟᱹᱫᱽ ᱜᱮ᱾ ᱦᱚᱞᱟ ᱫᱚ ᱵᱟᱝ ᱦᱩᱭ ᱞᱮᱱᱟ, ᱛᱮᱦᱮᱧ ᱫᱚ ᱛᱮᱥᱟᱨ ᱫᱤᱱ᱾ ᱟᱨ ᱫᱮᱞᱟ ᱵᱚ ᱵᱟᱹᱫᱽ ᱥᱮᱱ ᱜᱮ᱾ ᱚᱱᱟ ᱴᱷᱟᱶ ᱥᱮᱴᱮᱨ ᱦᱩᱭᱱᱟ᱾ ᱱᱚᱜᱼᱚᱭ, ᱱᱚᱜᱼᱚᱭ ᱪᱟᱹᱞᱩᱭᱮᱱᱟ, ᱠᱟᱹᱢᱤ ᱦᱚᱨᱟ ᱪᱟᱹᱞᱩ ᱦᱩᱭᱱᱟ᱾ ᱟᱞᱮᱭᱟᱜ ᱴᱷᱟᱶ ᱨᱮᱭᱟᱜ ᱪᱟᱱ ᱜᱚᱦᱚᱲ ᱪᱟᱹᱞᱩ ᱟᱠᱟᱱᱟ᱾ ᱟᱨ ᱟᱞᱚᱢ ᱤᱭᱟᱹᱭᱟ, ᱱᱚᱣᱟ ᱯᱷᱮᱰ ᱯᱷᱮᱰ ᱯᱟᱲᱟᱜ ᱯᱟᱲᱟᱜ ᱵᱟᱝᱟ᱾ ᱚᱱᱟ ᱠᱚ ᱟᱯᱮ ᱥᱮᱫ ᱨᱮ ᱵᱷᱟᱹᱞᱤ ᱠᱟᱱᱟ᱾ ᱱᱚᱰᱮ ᱩᱢᱤᱱ ᱠᱟᱹᱴᱤᱡ ᱦᱤᱥᱟᱹᱵ ᱧᱚᱜᱮᱜᱼᱟ, ᱤᱱᱟᱹ ᱯᱚᱨᱮ ᱟᱨ ᱢᱤᱫᱴᱟᱝ ᱴᱷᱟᱶ ᱵᱚ ᱪᱟᱞᱟᱜᱼᱟ, ᱩᱞ ᱵᱟᱜᱟᱱ ᱥᱮᱱ ᱫᱚ᱾ ᱱᱤᱛᱚᱜ ᱫᱚ ᱩᱞ ᱰᱟᱹᱦᱤ ᱞᱮ ᱥᱮᱴᱮᱨᱮᱱᱟ᱾ ᱱᱚᱰᱮᱱᱟᱜ ᱱᱤᱛᱚᱜ ᱫᱚ ᱢᱟᱯ ᱦᱩᱭᱩᱜᱼᱟ᱾ ᱟᱨ ᱱᱤᱛᱚᱜ ᱫᱚ ᱱᱚᱣᱟ ᱩᱞ ᱰᱟᱹᱦᱤ ᱨᱮᱭᱟᱜ ᱫᱚᱞᱮ, ᱩᱞ ᱰᱟᱹᱦᱤ ᱨᱮᱭᱟᱜ ᱠᱟᱹᱢᱤ ᱫᱚᱞᱮ ᱪᱟᱵᱟ ᱠᱮᱜᱼᱟ᱾ ᱱᱤᱛᱚᱜ ᱫᱚ ᱰᱩᱝᱨᱤ ᱪᱮᱛᱟᱱ ᱟᱨ ᱵᱟᱝ ᱡᱚᱡᱚ ᱰᱟᱹᱦᱤ ᱞᱮ ᱪᱟᱞᱟᱜ ᱠᱟᱱᱟ᱾ ᱫᱮᱞᱟ ᱵᱚ ᱚᱱᱛᱮ ᱜᱮ᱾ ᱱᱚᱣᱟ ᱡᱚᱡᱚ ᱰᱟᱹᱦᱤ ᱟᱨ ᱵᱟᱝ ᱱᱚᱣᱟ ᱰᱟᱹᱦᱤ ᱨᱮᱱᱟᱜ ᱪᱟᱵᱟᱭᱮᱱᱟ ᱦᱤᱥᱟᱹᱵ᱾ ᱱᱚᱰᱮ ᱯᱮ ᱵᱷᱟᱜᱽ ᱦᱩᱭᱱᱟ, ᱯᱮ ᱵᱷᱟᱜᱽ ᱱᱚᱰᱮ ᱦᱤᱥᱟᱹᱵ ᱪᱟᱵᱟᱭᱮᱱᱟ᱾ ᱟᱨ ᱱᱤᱛᱚᱜ ᱫᱚ ᱟᱨ ᱢᱤᱫᱴᱟᱝ ᱟᱹᱥᱩ ᱢᱮᱱᱟᱜᱼᱟ, ᱚᱸᱰᱮ ᱪᱟᱞᱟᱣ ᱦᱩᱭᱩᱜ ᱠᱟᱱᱟ ᱱᱟᱞᱟ ᱫᱷᱟᱨᱮ᱾ ᱫᱮᱞᱟ ᱵᱚ ᱪᱟᱞᱟᱜᱼᱟ᱾ ᱱᱚᱰᱮ ᱜᱚᱴᱟ ᱥᱟᱨᱡᱚᱢ ᱫᱟᱨᱮ ᱢᱮᱱᱟᱜᱼᱟ᱾ ᱱᱤᱛᱚᱜ ᱫᱚ ᱱᱟᱞᱟ ᱫᱷᱟᱨᱮ ᱱᱚᱰᱮ ᱢᱟᱯ ᱦᱩᱭᱩᱜᱼᱟ᱾ ᱟᱨ ᱱᱤᱛᱚᱜ ᱱᱚᱰᱮᱱᱟᱜ ᱢᱟᱯ ᱪᱟᱵᱟᱭᱮᱱᱟ᱾ ᱱᱤᱛᱚᱜ ᱚᱲᱟᱜ ᱥᱮᱱ ᱪᱟᱞᱟᱣ ᱦᱩᱭᱩᱜᱼᱟ᱾ ᱡᱚᱢ ᱵᱟᱲᱟ ᱠᱟᱛᱮᱫ ᱚᱸᱰᱮᱱᱟᱜ ᱚᱱᱟ ᱜᱷᱚᱨᱚᱵᱟᱨᱤ ᱢᱟᱯ ᱦᱩᱭᱩᱜᱼᱟ᱾ ᱟᱫᱚ ᱛᱮᱦᱮᱧᱟᱜ ᱫᱚ ᱡᱟᱢᱰᱤᱦᱟᱹ ᱢᱩᱡᱟᱹ ᱫᱚ ᱪᱟᱵᱟᱜᱼᱟ᱾ ᱫᱮᱞᱟ ᱵᱚ ᱚᱸᱰᱮ ᱜᱮᱵᱚ ᱪᱟᱞᱟᱣ ᱞᱮᱱ ᱜᱮ᱾